ᱴᱷᱟᱶ, ᱛᱟᱨᱟᱥ, ᱠᱩᱭᱞᱤ ᱥᱩᱛᱟᱹᱢ, ᱢᱩᱥᱟᱵᱚᱱᱤ ᱯᱟᱛᱟ ᱮᱱᱮᱡ ᱦᱮᱯᱨᱟᱣ, ᱵᱷᱚᱛᱲᱟ ᱢᱟᱰᱮᱨ ᱵᱷᱟᱨᱥᱮᱥ ᱵᱤᱨᱜᱚᱲᱟ ᱢᱟᱰᱮᱨ ᱟᱨ ᱢᱤᱥ ᱛᱟᱨᱟᱥ ᱥᱯᱳᱨᱴ ᱢᱤᱴᱥ, 31 ᱰᱤᱥᱮᱢᱵᱚᱨ 2022 ᱦᱤᱞᱳᱜ᱾ ᱛᱚᱵᱮ ᱫᱮᱞᱟ ᱜᱟᱛᱮ ᱠᱚ, SS ᱡᱩᱢᱤᱫ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ 31 ᱰᱤᱥᱮᱢᱵᱚᱨ और पूरे टीम को तहे दिल से धन्यवाद और स्वागत करते हैं। आज का इस टूर्नामेंट के लिए बधाई देते हैं। ᱛᱮᱦᱮᱧ ᱟᱞᱮ ᱱᱚᱰᱮ ᱧᱮᱞ ᱦᱮᱡ ᱟᱠᱟᱱᱟ᱾ ᱟᱨ ᱛᱮᱜᱮ ᱟᱯᱮ ᱠᱚ ᱟᱨ ᱱᱚᱣᱟ ᱯᱟᱛᱟ ᱢᱟᱰᱮᱨ ᱨᱮᱫᱚ ᱢᱟᱜᱟᱣ ᱠᱟᱱᱟ ᱠᱚ, ᱢᱟᱜᱟᱣ ᱟᱹᱜᱩ ᱟᱠᱟᱫ ᱠᱚᱣᱟ ᱠᱚ, ᱯᱮᱭᱟ ᱢᱟᱰᱮᱨ ᱢᱮᱱᱟᱜ ᱠᱚᱣᱟ᱾ ᱱᱩᱠᱩ ᱱᱚᱛᱮ ᱠᱷᱚᱱ ᱠᱚ ᱦᱤᱡᱩᱜ ᱠᱟᱱᱟ, ᱢᱤᱫ ᱫᱷᱟᱨᱮ ᱥᱮᱫ ᱠᱷᱚᱱ᱾ ᱵᱤᱨᱜᱚᱲᱟ ᱨᱮᱱ ᱫᱚ ᱱᱩᱠᱩ ᱫᱚ ᱯᱩᱨᱵᱚ ᱵᱟᱝ ᱠᱚ ᱮᱱᱮᱡᱮᱜᱼᱟ᱾ ᱥᱟᱨᱟ ᱨᱟᱹᱥᱠᱟᱹ ᱜᱮ ᱵᱩᱡᱷᱟᱹᱜ ᱠᱟᱱᱟ ᱛᱟᱦᱮᱸ ᱛᱟᱠᱚ᱾ ᱩᱱᱠᱩ ᱳᱱᱟᱨ ᱠᱚᱴᱷᱮᱱ ᱟᱞᱮᱭᱟᱜ ᱱᱮᱦᱚᱨ ᱛᱟᱦᱮᱱ ᱠᱟᱱᱟ, ᱟᱯᱮᱭᱟᱜ ᱢᱚᱴᱚᱨᱥᱟᱭᱠᱮᱞ ᱯᱮ ᱥᱟᱦᱟᱭᱟ᱾ ᱢᱚᱴᱚᱨᱥᱟᱭᱠᱮᱞ ᱳᱱᱟᱨ ᱯᱟᱛᱟ ᱮᱨᱤᱭᱟ ᱠᱷᱚᱱᱟᱜ ᱢᱚᱴᱚᱨᱥᱟᱭᱠᱮᱞ ᱯᱮ ᱥᱟᱦᱟᱭᱟ᱾ ᱯᱟᱨᱠᱤᱝ ᱞᱟᱹᱜᱤᱫ ᱡᱟᱭᱜᱟ ᱵᱮᱱᱟᱣ ᱟᱠᱟᱱᱟ ᱨᱳᱰ ᱦᱟᱱᱟ ᱥᱟᱦᱟ ᱨᱮ᱾ ᱟᱯᱟᱱ ᱟᱹᱯᱤᱱ ᱥᱟᱭᱠᱮᱞ ᱟᱨ ᱢᱚᱴᱚᱨᱥᱟᱭᱠᱮᱞ ᱚᱸᱰᱮ ᱯᱮ ᱫᱚᱦᱚᱭᱟ᱾ ᱡᱟᱦᱟᱸ ᱛᱤᱱᱟᱹᱜ ᱜᱮ ᱥᱟᱭᱠᱮᱞ ᱟᱨ ᱢᱚᱴᱚᱨᱥᱟᱭᱠᱮᱞ ᱦᱟᱸᱰᱮ ᱱᱟᱰᱮ ᱵᱟᱝ ᱫᱚᱦᱚ ᱠᱟᱛᱮ ᱯᱟᱨᱠᱤᱝ ᱮᱨᱤᱭᱟ ᱨᱮᱯᱮ ᱫᱚᱦᱚᱭᱟ᱾ ᱟᱨ ᱯᱟᱨᱠᱤᱝ ᱫᱚ ᱨᱳᱰ ᱦᱟᱱᱟ ᱯᱟᱦᱴᱟ ᱨᱮ ᱵᱮᱱᱟᱣ ᱟᱠᱟᱱᱟ᱾ ᱡᱟᱦᱟᱸ ᱨᱮ ᱴᱨᱟᱠᱴᱟᱨ ᱧᱮᱞᱚᱜ ᱠᱟᱱᱟ, ᱴᱨᱟᱠᱴᱟᱨ ᱦᱟᱱᱟ ᱥᱟᱦᱟ, ᱨᱳᱰ ᱦᱟᱱᱟ ᱥᱟᱦᱟ ᱨᱮ ᱚᱱᱟ ᱯᱟᱨᱠᱤᱝ ᱮᱨᱤᱭᱟ ᱠᱟᱱᱟ᱾ ᱚᱸᱰᱮ ᱜᱮ ᱥᱟᱭᱠᱮᱞ ᱟᱨ ᱢᱚᱴᱚᱨ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱴᱷᱤᱠᱟᱹ ᱠᱮᱜᱼᱟ? ᱟᱹᱭᱠᱟᱹᱣ ᱠᱮᱜᱼᱟ ᱯᱮ ᱚᱠᱟ ᱞᱮᱠᱟ, ᱨᱟᱹᱥᱠᱟᱹ ᱥᱮ ᱵᱟᱝᱟ? ᱡᱩᱫᱤ ᱯᱮ ᱠᱩᱥᱤᱭᱟᱜᱼᱟ ᱛᱟᱦᱚᱞᱮ ᱵᱷᱤᱰᱤᱭᱳ ᱞᱟᱭᱤᱠ, ᱥᱮᱭᱟᱨ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ SS ᱡᱩᱢᱤᱫ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱤᱧ ᱯᱟᱦᱴᱟ ᱥᱮᱱ ᱠᱷᱚᱱ ᱞᱟᱥᱟᱲᱦᱮᱫ ᱜᱚᱰ ᱡᱚᱦᱟᱨ᱾